ᱟᱹᱞᱤᱧ ᱜᱮ ᱨᱟᱡᱽᱠᱤᱥᱳᱨ ᱴᱩᱰᱩ, ᱥᱟᱱᱛᱟᱲᱤ ᱟᱹᱨᱤ ᱪᱮᱱᱮᱞ ᱯᱟᱦᱴᱟ ᱠᱷᱚᱱ ᱛᱮᱦᱮᱧ ᱱᱚᱣᱟ ᱡᱤᱞᱤᱧ ᱰᱟᱦᱟᱨ ᱨᱮᱱᱟᱜ ᱯᱤᱸᱰ ᱵᱚᱸᱜᱟ ᱵᱟᱠᱷᱮᱬ ᱞᱤᱧ ᱛᱟᱨᱥᱟᱣᱮᱫᱼᱟ᱾ ᱛᱚᱵᱮ ᱚᱱᱟ ᱢᱟᱲᱟᱝ ᱨᱮᱫᱚ ᱥᱮᱬᱟ ᱠᱚᱫᱚ ᱟᱹᱞᱤᱧᱟᱜ ᱢᱟᱱᱚᱛ ᱜᱚᱰ ᱟᱨ ᱠᱟᱹᱴᱤᱡ ᱠᱚᱫᱚ ᱞᱟᱥᱟᱬᱦᱮᱫ ᱡᱚᱦᱟᱨ᱾ ᱱᱚᱣᱟ ᱥᱟᱱᱛᱟᱲᱤ ᱟᱹᱨᱤ ᱪᱮᱱᱮᱞ ᱯᱟᱦᱴᱟ ᱠᱷᱚᱱ ᱡᱤᱞᱤᱧ ᱰᱟᱦᱟᱨ ᱪᱟᱞᱟᱜ ᱡᱚᱠᱷᱟ ᱥᱤᱢ ᱠᱩᱴᱟᱹᱢ ᱵᱚᱸᱜᱟ ᱵᱟᱠᱷᱮᱬ ᱞᱤᱧ ᱯᱟᱨᱥᱟᱣ ᱞᱮᱫ ᱛᱟᱦᱮᱸᱫ᱾ ᱟᱨ ᱚᱱᱟ ᱨᱮᱞᱤᱧ ᱞᱟᱹᱭ ᱞᱮᱫ ᱛᱟᱦᱮᱸᱫ ᱡᱮ ᱡᱤᱞᱤᱧ ᱰᱟᱦᱟᱨ ᱪᱟᱞᱟᱜ ᱡᱚᱠᱷᱟ ᱚᱠᱟ ᱵᱚᱱ ᱥᱮᱨᱮᱧᱟ, ᱚᱱᱟ ᱛᱟᱺᱜᱤ ᱛᱟᱲᱟᱜ ᱨᱮ ᱯᱮ ᱛᱟᱦᱮᱸ ᱠᱟᱱ ᱛᱟᱵᱚᱱᱟ᱾ ᱢᱮᱱᱠᱷᱟᱱ ᱱᱚᱣᱟ ᱠᱳᱨᱳᱱᱟ ᱠᱷᱟᱹᱛᱤᱨ ᱛᱮ ᱱᱩᱠᱩ ᱛᱤᱨᱭᱳ ᱚᱨᱚᱝ ᱠᱚ, ᱵᱟᱱᱟᱢ ᱨᱩ ᱠᱚ ᱵᱟᱹᱞᱤᱧ ᱧᱟᱢ ᱫᱟᱲᱮᱭᱟᱜ ᱠᱚ ᱠᱷᱟᱹᱛᱤᱨ ᱛᱮ ᱚᱱᱟ ᱡᱤᱱᱤᱥ ᱵᱟᱹᱞᱤᱧ ᱩᱪᱷᱟᱹᱱ ᱫᱟᱲᱮ ᱟᱠᱟᱫᱟ᱾ ᱚᱱᱟ ᱠᱷᱟᱹᱛᱤᱨ ᱛᱮ ᱤᱠᱟᱹ ᱞᱤᱧ ᱠᱚᱭ ᱡᱚᱝ ᱠᱟᱱᱟ᱾ ᱟᱫᱚ ᱱᱤᱛᱚᱜ ᱫᱚ ᱞᱟᱦᱟ ᱥᱮᱱ ᱞᱤᱧ ᱪᱟᱞᱟᱣ ᱤᱫᱤᱭᱮᱱᱟ, ᱚᱱᱟ ᱫᱚ ᱟᱵᱚ ᱱᱟᱹᱭ ᱜᱷᱟᱴ ᱨᱮ ᱯᱤᱸᱰ ᱵᱚᱸᱜᱟ ᱵᱟᱠᱷᱮᱬ᱾ ᱚᱱᱟ ᱯᱤᱸᱰ ᱵᱚᱸᱜᱟ ᱵᱟᱠᱷᱮᱬ ᱨᱮᱦᱚᱸ ᱟᱵᱚ ᱫᱚ ᱯᱮ ᱴᱷᱮᱱ ᱜᱮᱵᱚᱱ ᱵᱚᱸᱜᱟᱭᱟ, ᱯᱮᱭᱟ ᱯᱷᱩᱲᱩᱜ ᱨᱮᱵᱚᱱ ᱫᱚᱦᱚᱭᱟ᱾ ᱢᱤᱫᱴᱮᱱ ᱫᱚ ᱢᱟᱨᱟᱝ ᱵᱩᱨᱩ ᱵᱟᱠᱷᱨᱟ, ᱢᱤᱫᱴᱮᱱ ᱫᱚ ᱯᱩᱨᱩᱫᱷᱩᱞ ᱵᱟᱠᱷᱨᱟ, ᱟᱨ ᱢᱤᱫᱴᱮᱱ ᱫᱚ ᱚᱠᱚᱭᱟᱜ ᱡᱟᱝ ᱵᱟᱦᱟ ᱵᱚᱱ ᱤᱫᱤ ᱟᱠᱟᱫ ᱵᱚᱦᱮᱞ ᱞᱟᱹᱜᱤᱫ, ᱩᱱᱤ ᱫᱚ ᱩᱱᱤ ᱵᱟᱠᱷᱨᱟ᱾ ᱢᱮᱱᱠᱷᱟᱱ ᱱᱚᱰᱮ ᱡᱟᱝ ᱵᱟᱦᱟ ᱢᱟᱵᱚᱱ ᱤᱫᱤ ᱟᱠᱟᱫᱼᱟ, ᱚᱱᱟ ᱵᱟᱠᱷᱮᱬ ᱡᱚᱠᱷᱟ ᱟᱵᱚ ᱚᱠᱚᱭ ᱵᱟᱵᱟ ᱠᱤ ᱟᱭᱳᱣᱟᱜ ᱵᱚᱱ ᱡᱟᱝ ᱵᱟᱦᱟ ᱵᱚᱱ ᱤᱫᱤ ᱟᱠᱟᱫ, ᱩᱱᱤᱭᱟᱜ ᱧᱩᱛᱩᱢ ᱢᱤᱫᱴᱟᱝ ᱵᱚᱱ ᱧᱩᱛᱩᱢᱟᱜᱼᱟ, ᱞᱟᱹᱭ ᱥᱚᱫᱚᱨ ᱞᱮᱠᱷᱟᱱ ᱚᱱᱟ ᱫᱚ ᱵᱷᱟᱹᱜᱤᱜᱼᱟ᱾ ᱟᱨ ᱚᱠᱟ ᱜᱷᱟᱴ ᱨᱮ ᱡᱟᱝ ᱵᱟᱦᱟ ᱵᱚᱱ ᱵᱚᱦᱮᱞᱟ, ᱚᱠᱟ ᱯᱟᱹᱦᱤᱞ ᱯᱩᱨᱩᱫᱷᱩᱞ ᱵᱟᱵᱟ ᱛᱟᱠᱚ ᱠᱚ ᱥᱟᱹᱠᱷᱤ ᱦᱚᱴᱚ ᱟᱠᱟᱫᱼᱟ, ᱚᱱᱟ ᱜᱷᱟᱴ ᱨᱮᱱᱟᱜ ᱧᱩᱛᱩᱢ ᱦᱚᱸᱵᱚᱱ ᱞᱟᱹᱭ ᱛᱚᱨᱟᱭᱟ᱾ ᱛᱚᱵᱮ ᱱᱚᱰᱮ ᱟᱹᱞᱤᱧ ᱢᱤᱫᱴᱟᱝ ᱵᱟᱵᱟ ᱦᱚᱲᱟᱜ ᱧᱩᱛᱩᱢ ᱞᱤᱧ ᱞᱟᱹᱭᱮᱫᱼᱟ᱾ ᱩᱱᱤᱭᱟᱜ ᱧᱩᱛᱩᱢ ᱫᱚ ᱵᱚᱱ ᱧᱩᱛᱩᱢᱟᱜᱼᱟ ᱠᱟᱹᱨᱢᱩ ᱵᱟᱵᱟ ᱢᱮᱱᱛᱮ᱾ ᱟᱨ ᱚᱠᱟ ᱜᱷᱟᱴ ᱨᱮ ᱩᱱᱤᱭᱟᱜ ᱡᱟᱝ ᱵᱟᱦᱟ ᱵᱚᱱ ᱵᱚᱦᱮᱞ ᱛᱟᱭᱟ, ᱚᱱᱟ ᱜᱷᱟᱴ ᱦᱚᱸᱞᱤᱧ ᱧᱩᱛᱩᱢ ᱛᱚᱨᱟ ᱟᱜ ᱠᱟᱱᱟ᱾ ᱟᱵᱚ ᱵᱟᱹᱨᱤᱯᱚᱫᱟ ᱨᱮ ᱚᱠᱟ ᱥᱳᱱᱟᱢᱩᱦᱤᱱ ᱜᱷᱟᱴ ᱢᱮᱱᱟᱜᱼᱟ, ᱚᱱᱟ ᱜᱷᱟᱴ᱾ ᱢᱮᱱᱠᱷᱟᱱ ᱱᱚᱣᱟ ᱵᱟᱠᱷᱮᱬ ᱡᱚᱠᱷᱟ ᱟᱯᱮ ᱛᱤᱱ ᱡᱚᱠᱷᱟ ᱯᱮ ᱵᱟᱠᱷᱮᱬ ᱛᱟᱵᱚᱱᱟ, ᱟᱯᱮ ᱚᱠᱚᱭ ᱵᱟᱵᱟ ᱡᱟᱝ ᱵᱟᱦᱟ ᱯᱮ ᱤᱫᱤ ᱠᱟᱜ, ᱩᱱᱤ ᱵᱟᱵᱟᱣᱟᱜ ᱧᱩᱛᱩᱢ ᱯᱮ ᱞᱟᱹᱭ ᱛᱟᱵᱚᱱᱟ᱾ ᱟᱨ ᱚᱠᱟ ᱜᱷᱟᱴ ᱨᱮᱯᱮ ᱵᱚᱦᱮᱞ ᱛᱟᱭᱟ, ᱚᱱᱟ ᱜᱷᱟᱴ ᱨᱮᱱᱟᱜ ᱧᱩᱛᱩᱢ ᱯᱮ ᱞᱟᱹᱭ ᱛᱟᱵᱚᱱᱟ᱾ ᱟᱨ ᱱᱚᱰᱮ ᱫᱚ ᱱᱚᱣᱟ ᱩᱪᱷᱟᱹᱱ ᱠᱷᱟᱹᱛᱤᱨ ᱛᱮ ᱟᱹᱞᱤᱧ ᱫᱚ ᱱᱚᱣᱟ ᱞᱤᱧ ᱞᱟᱹᱭ ᱥᱚᱫᱚᱨᱮᱜᱼᱟ ᱡᱮ ᱩᱱᱤ ᱵᱟᱵᱟ ᱦᱚᱲᱟᱜ ᱧᱩᱛᱩᱢ ᱫᱚ ᱠᱟᱹᱨᱢᱩ ᱵᱟᱵᱟ ᱠᱟᱱᱟ ᱟᱨ ᱜᱷᱟᱴ ᱨᱮᱱᱟᱜ ᱧᱩᱛᱩᱢ ᱫᱚ ᱥᱳᱱᱟᱢᱩᱦᱤᱱ ᱜᱷᱟᱴ᱾ ᱛᱚᱵᱮ ᱠᱷᱟᱱ ᱢᱟ ᱱᱤᱛᱚᱜ ᱫᱚ ᱩᱱᱤ ᱢᱟᱨᱟᱝ ᱵᱩᱨᱩ ᱴᱷᱮᱱ ᱚᱠᱟ ᱵᱚᱱ ᱵᱟᱠᱷᱮᱬᱟ, ᱚᱱᱟ ᱵᱟᱠᱷᱮᱬ ᱜᱮ ᱦᱟᱸᱜ ᱞᱤᱧ ᱵᱟᱠᱷᱮᱬᱮᱫ ᱛᱟᱵᱚᱱᱟ᱾ ᱡᱚᱦᱟᱨ ᱜᱚᱸᱥᱟᱭ ᱢᱟᱨᱟᱝ ᱵᱩᱨᱩ, ᱠᱟᱹᱨᱢᱩ ᱵᱟᱵᱟ ᱡᱟᱝ ᱵᱟᱦᱟ ᱥᱟᱹᱠᱷᱤ ᱟᱠᱟᱫ ᱥᱳᱱᱟᱢᱩᱦᱤᱱ ᱱᱟᱹᱭ ᱜᱷᱟᱴ ᱨᱮᱱᱟᱜ ᱞᱤᱸᱜᱤ ᱫᱟᱜ ᱨᱮᱞᱮ ᱵᱚᱦᱮᱞ ᱠᱮᱫ ᱛᱟᱭᱟ ᱜᱚᱸᱥᱟᱭ᱾ ᱢᱟ ᱛᱚᱵᱮ ᱜᱚᱸᱥᱟᱭ, ᱩᱱᱤᱭᱟᱜ ᱯᱟᱯ ᱠᱚ ᱵᱚᱦᱮᱞ ᱜᱤᱰᱤ ᱥᱟᱶᱛᱮ ᱢᱩᱠ ᱠᱚ ᱢᱩᱠᱩᱛ ᱠᱚᱜ ᱢᱟ ᱜᱚᱸᱥᱟᱭ᱾ ᱢᱟ ᱜᱚᱸᱥᱟᱭ, ᱩᱱᱤᱭᱟᱜ ᱡᱤᱣᱤ ᱫᱚ ᱱᱚᱣᱟ ᱢᱩᱧᱪᱤᱯᱩᱨᱤ ᱨᱮ ᱫᱩᱞᱟᱹᱲ ᱥᱤᱠᱲᱤ ᱛᱮ ᱛᱚᱞ ᱟᱠᱟᱱ ᱦᱚᱲ ᱴᱷᱮᱱ ᱠᱷᱚᱱ ᱯᱷᱟᱨᱠᱟᱣ ᱛᱚᱯᱟᱜ ᱠᱟᱛᱮ ᱩᱱᱤᱭᱟᱜ ᱡᱤᱣᱤ ᱫᱚ ᱥᱚᱨᱚᱜᱽᱯᱩᱨᱤ ᱛᱮ ᱨᱟᱠᱟᱵ ᱪᱟᱞᱟᱜ ᱛᱟᱭ ᱢᱟ᱾ ᱟᱨ ᱩᱱᱤᱭᱟᱜ ᱡᱤᱣᱤ ᱫᱚ ᱦᱤᱛ ᱡᱤᱣᱤ ᱥᱟᱞᱟᱜ ᱢᱮᱥᱟ ᱠᱟᱛᱮ ᱯᱟᱨᱟᱝᱜᱚᱛᱮ ᱧᱟᱢ ᱢᱟᱭ ᱟᱨ ᱵᱚᱸᱜᱟ ᱠᱚ ᱥᱟᱶ, ᱵᱩᱨᱩ ᱠᱚ ᱥᱟᱶ ᱮ ᱢᱮᱥᱟ ᱠᱚᱜ ᱢᱟᱭ᱾ ᱯᱤᱸᱰ ᱵᱚᱸᱜᱟ ᱧᱩᱛᱩᱢ ᱛᱮ ᱟᱛᱟ ᱠᱚ, ᱛᱟᱞᱥᱟ ᱠᱚ, ᱯᱤᱴᱷᱟᱹ ᱠᱚ, ᱞᱟᱴᱷᱮ ᱠᱚ ᱞᱮ ᱮᱢᱟᱢ ᱠᱟᱱ, ᱪᱟᱞᱟᱢ ᱠᱟᱱ, ᱱᱚᱣᱟ ᱜᱮ ᱥᱩᱠ ᱛᱮ ᱥᱟᱶᱟ ᱛᱮ ᱟᱛᱟᱝ ᱠᱟᱜ, ᱛᱮᱞᱟ ᱠᱟᱜ ᱢᱮ ᱜᱚᱸᱥᱟᱭ᱾ ᱟᱢᱟᱜ ᱤᱛᱟᱹ ᱟᱞᱮ ᱦᱚᱸᱞᱮ ᱡᱚᱢ ᱢᱟᱞᱮ, ᱦᱟᱵ ᱟᱞᱮ, ᱞᱟᱡ ᱦᱟᱹᱥᱩ, ᱵᱚᱦᱚᱜ ᱦᱟᱹᱥᱩ ᱟᱞᱚᱢ ᱥᱤᱨᱡᱟᱹᱣ ᱦᱚᱪᱚᱭᱟ, ᱵᱤᱨᱡᱟᱹᱣ ᱦᱚᱪᱚᱭᱟ, ᱛᱚᱵᱮ ᱠᱷᱟᱱ ᱜᱚᱸᱥᱟᱭ᱾ ᱢᱟ ᱛᱚᱵᱮ ᱜᱚᱸᱥᱟᱭ, ᱡᱟᱹᱛᱨᱤ ᱵᱟᱵᱟ, ᱟᱹᱜᱩᱣᱟᱹᱱ ᱵᱟᱵᱟ, ᱢᱩᱴᱷᱤᱭᱟᱹ ᱵᱟᱵᱟ, ᱡᱤᱞᱤᱧ ᱦᱚᱨ ᱠᱷᱚᱱ ᱠᱚ ᱨᱩᱣᱟᱹᱲ ᱟᱠᱚ, ᱦᱚᱨ ᱨᱮ ᱫᱟᱜ ᱛᱮᱛᱟᱝ, ᱫᱟᱠᱟ ᱨᱮᱸᱜᱮᱡ, ᱡᱚᱢᱟᱠᱚ, ᱧᱩᱭᱟᱠᱚ, ᱦᱟᱵᱟᱠᱚ, ᱞᱟᱡ ᱦᱟᱹᱥᱩ, ᱵᱚᱦᱚᱜ ᱦᱟᱹᱥᱩ ᱟᱞᱚᱢ ᱥᱤᱨᱡᱟᱹᱣ ᱦᱚᱪᱚᱭᱟ, ᱜᱤᱨᱡᱟᱹᱣ ᱦᱚᱪᱚᱭᱟ ᱛᱚᱵᱮ ᱠᱷᱟᱱ ᱫᱚ᱾ ᱦᱚᱨ ᱠᱚᱨᱮ ᱰᱮᱨᱟ ᱟᱠᱚ, ᱫᱩᱲᱩᱵ ᱟᱠᱚ, ᱜᱤᱛᱤᱡ ᱟᱠᱚ, ᱡᱤᱨᱟᱹᱜ ᱟᱠᱚ, ᱦᱟᱲᱟᱜ ᱟᱞᱚ, ᱛᱚᱦᱚᱫ ᱟᱞᱚ, ᱴᱟᱴᱠᱟ ᱟᱞᱚ, ᱵᱷᱤᱞᱠᱤ ᱟᱞᱚ, ᱵᱤᱧ ᱠᱚ, ᱠᱤᱫᱤᱧ ᱠᱚ, ᱞᱮᱱ ᱠᱟᱠᱚ, ᱛᱮᱱ ᱠᱟᱠᱚ ᱟᱢ ᱜᱚᱸᱥᱟᱭ᱾ ᱢᱟ ᱛᱚᱵᱮ ᱜᱚᱸᱥᱟᱭ, ᱱᱩᱠᱩ ᱡᱟᱹᱛᱨᱤ ᱵᱟᱵᱟ, ᱢᱩᱴᱷᱤᱭᱟᱹ ᱵᱟᱵᱟ, ᱟᱹᱜᱩᱣᱟᱹᱱ ᱵᱟᱵᱟ, ᱡᱮᱞᱮᱠᱟ ᱦᱚᱭ ᱜᱮ ᱢᱮᱲᱦᱮᱫ ᱛᱤ, ᱢᱮᱲᱦᱮᱫ ᱡᱟᱸᱜᱟ ᱛᱮ ᱱᱟᱹᱭ ᱜᱷᱟᱴ ᱛᱮ ᱥᱩᱛᱩᱜ ᱟᱹᱜᱩ, ᱟᱹᱭᱩᱨ ᱟᱹᱜᱩ ᱞᱮᱫ ᱠᱚ ᱛᱟᱦᱮᱸᱫ ᱮᱢ ᱜᱚᱸᱥᱟᱭ, ᱚᱱᱠᱟ ᱜᱮ ᱚᱱᱟ ᱦᱚᱭ ᱜᱮ ᱢᱮᱲᱦᱮᱫ ᱛᱤ, ᱦᱚᱭ ᱜᱮ ᱢᱮᱲᱦᱮᱫ ᱡᱟᱸᱜᱟ ᱛᱮ ᱟᱹᱭᱩᱨ ᱤᱫᱤ, ᱥᱩᱛᱩᱜ ᱤᱫᱤ ᱠᱟᱠᱚᱣᱟᱢ ᱛᱟᱞᱟ ᱚᱲᱟᱜ ᱛᱮ, ᱛᱚᱵᱮ ᱠᱷᱟᱱ ᱜᱚᱸᱥᱟᱭ᱾ ᱢᱟ, ᱟᱫᱚ ᱱᱚᱣᱟ ᱫᱚ ᱢᱟᱨᱟᱝ ᱵᱩᱨᱩ ᱴᱷᱮᱱ ᱵᱟᱠᱷᱮᱬ ᱠᱮᱫ ᱛᱟᱵᱚᱱ᱾ ᱟᱨ ᱯᱩᱨᱩᱫᱷᱩᱞ ᱵᱟᱵᱟ ᱴᱷᱮᱱ ᱦᱚᱸ ᱟᱯᱮ ᱫᱚ ᱚᱱᱟ ᱯᱩᱨᱩᱫᱷᱩᱞ ᱵᱟᱵᱟ ᱜᱮ ᱦᱟᱸᱜ ᱯᱮ ᱞᱟᱹᱭ ᱛᱟᱵᱚᱱ᱾ ᱟᱨ ᱚᱠᱚᱭᱟᱜ ᱡᱟᱝ ᱵᱟᱦᱟ ᱵᱚᱱ ᱵᱚᱦᱮᱞ ᱠᱮᱫ ᱛᱟᱭᱟ, ᱩᱱᱤ ᱵᱟᱵᱟᱣᱟᱜ ᱧᱩᱛᱩᱢ ᱠᱟᱛᱮ ᱱᱚᱝᱠᱟ ᱫᱚᱯᱮ ᱵᱟᱠᱷᱮᱬ ᱛᱟᱵᱚᱱ᱾ ᱛᱚᱵᱮ ᱱᱚᱣᱟ ᱵᱟᱠᱷᱮᱬ ᱞᱤᱧ ᱢᱩᱪᱟᱹᱫ ᱠᱮᱜᱼᱟ᱾ ᱱᱚᱰᱮ ᱢᱤᱫᱴᱮᱱ ᱠᱟᱛᱷᱟ ᱟᱸᱡᱚᱢᱚᱜᱼᱟ ᱟᱨ ᱵᱟᱝ ᱠᱩᱠᱞᱤ ᱨᱟᱠᱟᱵᱼᱟ ᱟᱹᱰᱤᱜᱟᱱ ᱦᱚᱲ ᱴᱷᱮᱱ᱾ ᱢᱤᱫᱴᱮᱱ ᱠᱩᱠᱞᱤ ᱠᱚ ᱱᱚᱣᱟ ᱠᱚ ᱩᱪᱷᱟᱹᱱ ᱞᱮᱫ ᱛᱟᱦᱮᱸᱫ, ᱡᱟᱝ ᱵᱟᱦᱟ ᱢᱟᱢ ᱵᱚᱦᱮᱞ ᱠᱮᱜᱼᱟ, ᱵᱷᱟᱸᱰᱟᱱ ᱩᱢᱟᱢ ᱪᱮᱫ ᱠᱷᱟᱹᱛᱤᱨ? ᱯᱩᱭᱞᱩ ᱱᱚᱣᱟ ᱫᱚ ᱢᱤᱫᱴᱮᱱ ᱠᱩᱠᱞᱤ ᱛᱟᱦᱮᱸ ᱠᱟᱱᱟ᱾ ᱫᱚᱥᱟᱨ ᱠᱩᱠᱞᱤ ᱟᱨᱦᱚᱸ ᱠᱚ ᱫᱚᱦᱚ ᱞᱮᱫ ᱛᱟᱦᱮᱸᱫ, ᱚᱲᱟᱜ ᱨᱮ ᱡᱚᱵᱽᱨᱟ ᱢᱟ ᱢᱮᱱᱟᱜ ᱛᱟᱢᱟ, ᱵᱷᱟᱸᱰᱟᱱ ᱩᱢᱩᱜ ᱟᱢ ᱪᱮᱫ ᱠᱷᱟᱹᱛᱤᱨ? ᱚᱱᱟᱜᱮ ᱱᱚᱜᱼᱚ ᱱᱚᱣᱟ ᱡᱮ ᱚᱠᱟ ᱵᱟᱨᱭᱟ, ᱡᱟᱝ ᱵᱟᱦᱟ ᱢᱟᱢ ᱵᱚᱦᱮᱞ ᱠᱮᱜᱼᱟ, ᱵᱷᱟᱸᱰᱟᱱ ᱩᱢᱩᱜᱼᱟ ᱪᱮᱫ ᱠᱷᱟᱹᱛᱤᱨ? ᱟᱨ ᱡᱚᱵᱽᱨᱟ ᱢᱟ ᱚᱲᱟᱜ ᱨᱮ ᱢᱮᱱᱟᱜ ᱛᱟᱢᱟ, ᱦᱮᱸ, ᱪᱮᱫ ᱞᱮᱠᱟᱨᱮ ᱵᱷᱟᱸᱰᱟᱱᱮᱢ ᱩᱢᱩᱜᱼᱟ? ᱱᱚᱣᱟ ᱨᱮᱱᱟᱜ ᱛᱚᱞᱟ ᱨᱩᱣᱟᱹᱲ ᱫᱚ ᱱᱤᱭᱟᱹ ᱛᱟᱭᱱᱚᱢ ᱛᱟᱺᱜᱤ ᱛᱟᱲᱟᱜ ᱨᱮ ᱛᱟᱦᱮᱸ ᱠᱚᱜ ᱛᱟᱵᱚᱱ ᱯᱮ᱾ ᱱᱚᱣᱟ ᱜᱮ ᱦᱟᱸᱜ ᱞᱤᱧ ᱛᱟᱭᱱᱚᱢ ᱛᱮᱞᱤᱧ ᱩᱪᱷᱟᱹᱱ ᱛᱟᱵᱚᱱᱟ᱾ ᱛᱚᱵᱮ ᱱᱚᱣᱟ ᱵᱟᱠᱷᱮᱬ ᱟᱸᱡᱚᱢ ᱠᱟᱛᱮ ᱟᱯᱮ ᱠᱩᱥᱤᱭᱟᱜ ᱠᱷᱟᱱ ᱞᱟᱭᱤᱠ ᱛᱟᱵᱚᱱ ᱯᱮ, ᱥᱮᱭᱟᱨ ᱛᱟᱵᱚᱱ ᱯᱮ ᱟᱨ ᱠᱚᱢᱮᱱᱴᱥ ᱛᱟᱵᱚᱱ ᱯᱮ, ᱛᱚᱵᱮᱭᱮᱱᱟ ᱟᱹᱞᱤᱧ ᱞᱤᱧ ᱵᱟᱰᱟᱭ ᱫᱟᱲᱮᱭᱟᱜᱼᱟ᱾ ᱛᱚᱵᱮ ᱢᱟ ᱱᱚᱰᱮ ᱜᱮᱞᱤᱧ ᱢᱩᱪᱟᱹᱫ ᱠᱮᱜᱼᱟ᱾ ᱟᱫᱚ ᱛᱟᱺᱜᱤ ᱛᱟᱲᱟᱜ ᱨᱮ ᱛᱟᱦᱮᱸ ᱠᱚᱜ ᱛᱟᱵᱚᱱ ᱯᱮ᱾ ᱱᱚᱜᱼᱚ ᱱᱚᱣᱟ ᱵᱟᱨᱭᱟ ᱚᱠᱟ ᱠᱩᱠᱞᱤ ᱢᱮᱱᱟᱜᱼᱟ, ᱱᱚᱣᱟ ᱦᱟᱸᱜ ᱱᱤᱭᱟᱹ ᱛᱟᱭᱱᱚᱢ ᱜᱮ ᱦᱟᱸᱜ ᱞᱤᱧ ᱩᱪᱷᱟᱹᱱᱟ᱾ ᱟᱫᱚ ᱥᱮᱬᱟ ᱠᱚᱫᱚ ᱢᱟᱱᱚᱛ ᱜᱚᱰ ᱟᱨ ᱠᱟᱹᱴᱤᱡ ᱠᱚᱫᱚ ᱞᱟᱥᱟᱬᱦᱮᱫ ᱡᱚᱦᱟᱨ ᱠᱟᱛᱮ ᱱᱚᱰᱮ ᱜᱮᱞᱤᱧ ᱢᱩᱪᱟᱹᱫ ᱠᱮᱜᱼᱟ ᱛᱮᱦᱮᱧ ᱫᱚ᱾